ᱴᱷᱤᱠ ᱜᱮᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱢᱟᱨᱟᱝ ᱵᱩᱨᱩ ᱫᱚ ᱟᱢᱮ ᱤᱠᱟᱹ ᱠᱟᱢᱟ, ᱢᱮᱱᱠᱷᱟᱱ ᱵᱚᱭᱦᱟ ᱟᱢᱟᱜ ᱠᱚᱨᱢᱚ ᱫᱚ ᱛᱤᱥ ᱦᱚᱸ ᱵᱟᱭ ᱤᱠᱟᱹ ᱢᱮᱭᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱡᱩᱫᱤ ᱢᱚᱡᱟᱜ ᱮᱢ ᱠᱟᱹᱢᱤ ᱟᱠᱟᱜᱼᱟ, ᱛᱚᱵᱮ ᱠᱷᱟᱱ ᱟᱢ ᱥᱟᱞᱟᱜ ᱦᱚᱸ ᱢᱚᱡᱟᱜ ᱜᱮ ᱦᱩᱭᱩᱜᱼᱟ, ᱟᱨ ᱡᱩᱫᱤ ᱵᱟᱹᱲᱤᱡᱟᱜ ᱮᱢ ᱠᱟᱹᱢᱤ ᱟᱠᱟᱜᱼᱟ ᱵᱚᱭᱦᱟ, ᱛᱚᱵᱮ ᱠᱷᱟᱱ ᱟᱢ ᱥᱟᱞᱟᱜ ᱦᱚᱸ ᱵᱟᱹᱲᱤᱡᱟᱜ ᱜᱮ ᱦᱩᱭᱩᱜᱼᱟ᱾ ᱚᱱᱟ ᱛᱮᱠᱚ ᱢᱮᱱ ᱠᱟᱜᱼᱟ ᱵᱚᱭᱦᱟ, ᱢᱤᱫ ᱯᱟᱞ ᱜᱟᱹᱭ ᱠᱚ ᱛᱟᱦᱮᱸ ᱦᱚᱪᱚᱣᱟᱱ, ᱢᱮᱱᱠᱷᱟᱱ ᱮᱱ ᱨᱮᱦᱚᱸ ᱢᱤᱦᱩ ᱦᱚᱯᱚᱱ ᱟᱡ ᱜᱚᱜᱚ ᱫᱚᱭ ᱧᱮᱞ ᱴᱷᱤᱠᱮ ᱜᱮᱭᱟ᱾ ᱴᱷᱤᱠ ᱚᱱᱠᱟ ᱜᱮ ᱵᱚᱭᱦᱟ, ᱱᱚᱣᱟ ᱥᱚᱝᱥᱟᱨ ᱨᱮ ᱡᱟᱦᱟᱸᱢ ᱠᱟᱹᱢᱤ ᱟᱠᱟᱜᱼᱟ ᱵᱚᱭᱦᱟ, ᱚᱱᱟ ᱨᱮᱭᱟᱜ ᱯᱷᱚᱞ ᱫᱚ ᱛᱤᱦᱤᱧ ᱵᱟᱝᱠᱷᱟᱱ ᱜᱟᱯᱟ ᱫᱚᱢ ᱧᱟᱢ ᱜᱮᱭᱟ᱾ ᱢᱮᱫ ᱮ ᱧᱮᱞ ᱧᱟᱢ ᱠᱮᱫᱟ ᱫᱟᱨᱮ ᱨᱮ ᱡᱚ, ᱢᱚᱱᱮ ᱨᱮ ᱞᱟᱞᱚᱪ ᱡᱟᱱᱟᱢ ᱟᱫᱮᱭᱟ᱾ ᱵᱚᱭᱦᱟ, ᱢᱚᱱᱮ ᱨᱮ ᱞᱟᱞᱚᱪ ᱡᱟᱱᱟᱢ ᱫᱮ ᱠᱷᱟᱡ ᱚᱱᱟ ᱡᱚ ᱛᱷᱚ ᱵᱟᱭ ᱛᱤᱭᱳᱜ ᱫᱟᱲᱮᱭᱟᱜᱼᱟ᱾ ᱚᱱᱟ ᱞᱟᱹᱜᱤᱫ ᱡᱟᱸᱜᱟᱭ ᱪᱟᱞᱟᱣ ᱮᱱᱟ᱾ ᱡᱟᱸᱜᱟᱭ ᱪᱟᱞᱟᱣ ᱢᱟᱭ ᱪᱟᱞᱟᱣᱮᱱ ᱵᱚᱭᱦᱟ, ᱢᱮᱱᱠᱷᱟᱱ ᱚᱱᱟ ᱡᱚ ᱛᱷᱚ ᱵᱟᱭ ᱛᱤᱭᱳᱜ ᱫᱟᱲᱮᱭᱟᱜᱼᱟ᱾ ᱚᱱᱟᱛᱮ ᱵᱚᱭᱦᱟ ᱛᱤᱭ ᱜᱚᱫ ᱠᱮᱫᱟ ᱚᱱᱟ ᱡᱚ ᱫᱚ᱾ ᱟᱫᱚ ᱵᱚᱭᱦᱟ ᱛᱤᱭ ᱜᱚᱫ ᱠᱮᱫ ᱠᱷᱟᱡ ᱢᱚᱪᱟᱭ ᱡᱚᱢ ᱠᱮᱫᱟ ᱚᱱᱟ ᱡᱚ ᱫᱚ, ᱟᱨ ᱢᱚᱪᱟᱭ ᱡᱚᱢ ᱠᱮᱫ ᱠᱷᱟᱡ ᱵᱚᱭᱦᱟ ᱚᱱᱟ ᱡᱚ ᱫᱚ ᱪᱟᱞᱟᱣ ᱮᱱᱟ ᱞᱟᱡ ᱛᱮ᱾ ᱤᱱᱟᱹ ᱛᱟᱭᱚᱢ ᱧᱮᱞ ᱢᱮ ᱵᱚᱭᱦᱟ, ᱡᱟᱦᱟᱸᱭ ᱧᱮᱞ ᱧᱟᱢ ᱞᱮᱫ ᱩᱱᱤ ᱫᱚ ᱵᱟᱭ ᱛᱤᱭᱳᱜ ᱟᱠᱟᱜᱼᱟ, ᱟᱨ ᱡᱟᱦᱟᱸᱭ ᱛᱤᱭᱳᱜ ᱟᱠᱟᱫ ᱩᱱᱤ ᱫᱚ ᱵᱟᱭ ᱡᱚᱢ ᱟᱠᱟᱜᱼᱟ, ᱟᱨ ᱡᱟᱦᱟᱸᱭ ᱡᱚᱢ ᱟᱠᱟᱫ ᱩᱱᱤ ᱫᱚ ᱵᱟᱭ ᱫᱚᱦᱚ ᱟᱠᱟᱜᱼᱟ᱾ ᱪᱮᱫᱟᱜ ᱥᱮ ᱮᱱᱛᱮᱫ ᱞᱟᱡ ᱨᱮ ᱡᱚᱢ ᱠᱟᱛᱮ ᱡᱟᱭᱡᱩᱜᱽ ᱞᱟᱡ ᱨᱮᱫᱚ ᱵᱟᱝ ᱛᱟᱦᱮᱱᱟ ᱵᱚᱭᱦᱟ᱾ ᱛᱚᱵᱮ ᱠᱷᱟᱱ ᱢᱟᱹᱞᱤᱠ ᱮ ᱧᱮᱞ ᱠᱮᱫᱮ ᱠᱷᱟᱡ ᱩᱱᱤ ᱦᱚᱲ, ᱢᱟᱹᱞᱤᱠ ᱫᱚ ᱠᱟᱡᱟᱠ ᱮ ᱨᱟᱸᱜᱟᱣ ᱮᱱᱟ, ᱟᱨ ᱨᱟᱸᱜᱟᱣ ᱛᱮ ᱩᱱᱤ ᱦᱚᱲ ᱫᱮᱭᱟ ᱨᱮ ᱢᱤᱫ ᱯᱟᱭᱲᱟᱭ ᱫᱟᱞ ᱠᱮᱫᱮᱭᱟ, ᱡᱚᱵᱠᱤ ᱫᱮᱭᱟᱣᱟᱜ ᱫᱚ ᱪᱮᱫ ᱫᱳᱥ ᱦᱚᱸ ᱵᱟᱝ ᱛᱟᱦᱮᱸ ᱠᱟᱱ ᱛᱟᱭᱟ᱾ ᱛᱚᱵᱮ ᱵᱚᱭᱦᱟ, ᱫᱮᱭᱟ ᱨᱮ ᱢᱤᱫ ᱯᱟᱭᱲᱟᱭ ᱫᱟᱞ ᱠᱮᱫᱮ ᱠᱷᱟᱡ ᱩᱱᱤ ᱦᱚᱲ ᱫᱚ ᱫᱮᱭᱟ ᱠᱟᱡᱟᱠ ᱦᱟᱹᱥᱩ ᱠᱮᱫᱮᱭᱟ, ᱟᱨ ᱫᱮᱭᱟ ᱠᱟᱡᱟᱠ ᱦᱟᱹᱥᱩ ᱠᱮᱫᱮ ᱠᱷᱟᱡ ᱵᱚᱭᱦᱟ, ᱢᱮᱫ ᱠᱷᱚᱡ ᱢᱮᱫ ᱫᱟᱜ ᱡᱚᱨᱚᱭᱮᱱᱟ᱾ ᱪᱮᱫᱟᱜ ᱥᱮ ᱮᱱᱛᱮᱫ ᱚᱱᱟ ᱫᱟᱨᱮ ᱨᱮᱭᱟᱜ ᱡᱚ ᱫᱚ ᱞᱟᱦᱟᱨᱮ ᱢᱮᱫ ᱜᱮᱭ ᱧᱮᱞ ᱧᱟᱢ ᱞᱮᱫᱟ᱾ ᱴᱷᱤᱠ ᱚᱱᱠᱟ ᱜᱮ ᱵᱚᱭᱦᱟ, ᱱᱚᱣᱟ ᱥᱚᱝᱥᱟᱨ ᱨᱮ ᱡᱟᱦᱟᱸᱢ ᱠᱟᱹᱢᱤ ᱟᱠᱟᱫᱼᱟ ᱵᱚᱭᱦᱟ, ᱚᱱᱟ ᱨᱮᱭᱟᱜ ᱯᱷᱚᱞ ᱫᱚ ᱢᱤᱫ ᱫᱤᱱ ᱵᱟᱝ ᱢᱤᱫ ᱫᱤᱱ ᱫᱚᱢ ᱧᱟᱢ ᱜᱮᱭᱟ᱾ ᱵᱚᱭᱦᱟ, ᱱᱚᱣᱟ ᱥᱚᱝᱥᱟᱨ ᱨᱮ ᱥᱚᱢᱚᱭ ᱨᱮᱭᱟᱜ ᱢᱟᱱ ᱫᱚᱦᱚᱭ ᱢᱮ, ᱪᱮᱫᱟᱜ ᱥᱮ ᱮᱱᱛᱮᱫ ᱥᱚᱢᱚᱭ ᱡᱩᱫᱤ ᱢᱤᱫ ᱫᱚᱢ ᱪᱟᱞᱟᱣ ᱮᱱᱟ ᱵᱚᱭᱦᱟ, ᱛᱚᱵᱮ ᱠᱷᱟᱱ ᱥᱚᱢᱚᱭ ᱴᱷᱮᱱ ᱩᱱᱟᱹᱜ ᱥᱚᱢᱚᱭ ᱵᱟᱹᱱᱩᱜᱼᱟ ᱡᱮ ᱫᱚᱦᱲᱟ ᱛᱮ ᱟᱢᱮ ᱮᱢᱟᱢᱟ᱾ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱦᱩᱭ ᱫᱟᱲᱮᱭᱟᱜᱼᱟ ᱢᱚᱡᱟᱜ ᱠᱟᱹᱢᱤ ᱨᱮᱭᱟᱜ ᱵᱚᱱ ᱠᱩᱨᱩᱢᱩᱴᱩᱭᱟ, ᱟᱨ ᱵᱟᱝᱠᱷᱟᱱ ᱟᱵᱚ ᱥᱟᱞᱟᱜ ᱦᱚᱸ ᱚᱱᱠᱟ ᱜᱮ ᱦᱩᱭᱩᱜᱼᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾